ᱥᱟᱱᱟᱢ ᱠᱚ ᱡᱤᱥᱩ ᱢᱟᱨᱟᱝ᱾ ᱢᱤᱫ ᱥᱚᱢᱚᱭ ᱱᱚᱝᱠᱟ ᱛᱟᱦᱮᱸ ᱠᱟᱱᱟ, ᱵᱟᱭᱵᱮᱞ ᱨᱮᱭᱟᱜ ᱣᱚᱪᱚᱱᱤᱧ ᱯᱟᱲᱦᱟᱣᱮᱫ ᱠᱟᱱ ᱛᱟᱦᱮᱸ ᱠᱟᱱᱟ, ᱟᱨ ᱯᱟᱲᱦᱟᱣ ᱯᱟᱲᱦᱟᱣ ᱛᱮ ᱫᱚᱥᱟᱨ ᱡᱚᱱᱚᱢ ᱪᱮᱫ ᱠᱟᱱᱟ, ᱱᱚᱣᱟ ᱯᱨᱚᱵᱷᱩ ᱨᱮᱱ ᱟᱛᱢᱟ ᱤᱧ ᱫᱚᱭ ᱞᱟᱹᱭ ᱟᱹᱫᱤᱧᱟ᱾ ᱟᱨ ᱚᱱᱟ ᱠᱚ ᱫᱤᱱ ᱨᱮ ᱤᱧ ᱫᱚ ᱟᱹᱰᱤ ᱟᱠᱵᱟᱠᱟᱣ ᱨᱮᱧ ᱛᱟᱦᱮᱸ ᱠᱟᱱᱟ ᱡᱮ ᱫᱚᱥᱟᱨ ᱡᱚᱱᱚᱢ ᱫᱚ ᱪᱤᱠᱟᱛᱮ ᱧᱟᱢᱚᱜᱼᱟ ᱟᱨ ᱫᱚᱥᱟᱨ ᱡᱚᱱᱚᱢ ᱫᱚ ᱪᱮᱫ ᱞᱮᱠᱟᱱᱟ, ᱱᱚᱣᱟ ᱯᱚᱵᱤᱛᱨᱚ ᱟᱛᱢᱟ ᱤᱧ ᱫᱚᱭ ᱞᱟᱹᱭ ᱟᱹᱫᱤᱧ ᱛᱟᱦᱮᱸ ᱠᱟᱱᱟ᱾ ᱟᱨ ᱱᱚᱣᱟ ᱫᱚᱥᱟᱨ ᱡᱚᱱᱚᱢ ᱥᱮᱸᱫᱽᱨᱟ ᱥᱮᱸᱫᱽᱨᱟ ᱛᱮ ᱤᱧ ᱫᱚ ᱱᱩᱭ ᱟᱝᱠᱮᱞ ᱤᱧ ᱧᱟᱢ ᱠᱮᱫᱮᱭᱟ᱾ ᱟᱨ ᱥᱟᱹᱨᱤᱜᱮ ᱚᱱᱟ ᱯᱷᱳᱱ ᱢᱟᱫᱽᱫᱷᱚᱢ ᱛᱮ ᱤᱧ ᱫᱚ ᱤᱭᱩᱴᱩᱵᱽ ᱤᱧ ᱧᱮᱞᱮᱫ ᱠᱟᱱ ᱛᱟᱦᱮᱸ ᱠᱟᱱᱟ, ᱟᱨ ᱤᱧᱟᱹᱜ ᱢᱚᱱᱮ ᱨᱮ ᱚᱠᱟ ᱞᱮᱠᱟᱱ ᱥᱟᱣᱟᱞ ᱠᱚ ᱯᱟᱭᱫᱟᱜ ᱠᱟᱱ ᱛᱟᱦᱮᱸ ᱠᱟᱱᱟ, ᱱᱚᱝᱠᱟᱱ ᱥᱟᱣᱟᱞ ᱨᱮᱭᱟᱜ ᱢᱤᱢᱤᱫ ᱥᱚᱱᱛᱩᱥᱴᱤ ᱡᱟᱵᱟᱵ, ᱚᱠᱟ ᱫᱚ ᱟᱛᱢᱟ ᱨᱮᱭᱟᱜ ᱥᱚᱱᱛᱩᱥᱴᱤ ᱡᱟᱵᱟᱵ ᱠᱟᱱᱟ, ᱚᱱᱟ ᱫᱚ ᱟᱝᱠᱮᱞᱟᱜ ᱪᱮᱱᱮᱞ ᱢᱟᱫᱽᱫᱷᱚᱢ ᱛᱮ ᱤᱧᱤᱧ ᱧᱟᱢᱮᱫ ᱠᱟᱱ ᱛᱟᱦᱮᱸ ᱠᱟᱱᱟ ᱟᱨ ᱤᱧ ᱥᱚᱱᱛᱩᱥᱴᱤᱧ ᱵᱩᱡᱷᱟᱹᱣᱮᱫ ᱠᱟᱱ ᱛᱟᱦᱮᱸ ᱠᱟᱱᱟ᱾ ᱟᱨ ᱚᱱᱟ ᱠᱚ ᱥᱚᱢᱚᱭ ᱨᱮ ᱤᱧ ᱫᱚ ᱚᱱᱟ ᱠᱚᱢᱮᱱᱴ ᱵᱚᱠᱥ ᱨᱮᱧ ᱚᱞ ᱠᱮᱫᱟ ᱡᱮ ᱤᱧ ᱫᱚ ᱪᱮᱫ ᱟᱢᱟᱜ ᱱᱚᱢᱵᱚᱨᱤᱧ ᱧᱟᱢ ᱫᱟᱲᱮᱭᱟᱜᱼᱟ? ᱟᱨ ᱠᱤᱪᱷᱩ ᱢᱟᱹᱦᱱᱟᱹ ᱯᱚᱨ ᱠᱷᱟᱡ ᱜᱮ ᱟᱝᱠᱮᱞ ᱫᱚ ᱟᱭᱟᱜ ᱱᱚᱣᱟ ᱱᱚᱢᱵᱚᱨ ᱨᱤᱯᱞᱟᱭ ᱮ ᱮᱢᱟᱣᱫᱤᱧᱟ᱾ ᱟᱨ ᱡᱮᱭᱥᱮ ᱜᱮ ᱨᱤᱯᱞᱟᱭ ᱮ ᱮᱢᱟᱣᱫᱤᱧᱟ, ᱟᱨ ᱤᱧ ᱫᱚ ᱱᱩᱭ ᱥᱟᱞᱟᱜ ᱠᱚᱱᱴᱮᱠᱴ ᱞᱟᱹᱜᱤᱫ ᱤᱧ ᱠᱩᱨᱩᱢᱩᱴᱩ ᱠᱮᱫᱟ, ᱠᱚᱱᱴᱮᱠᱴ ᱦᱩᱭᱱᱟ, ᱨᱚᱲ ᱨᱚᱯᱚᱲ ᱦᱩᱭᱱᱟ᱾ ᱟᱨ ᱚᱱᱟ ᱚᱠᱛᱮ ᱨᱮ ᱥᱟᱹᱨᱤᱜᱮ ᱤᱧ ᱫᱚ ᱠᱤᱰᱱᱤ ᱨᱮᱭᱟᱜ ᱯᱨᱚᱵᱞᱮᱢ ᱛᱟᱦᱮᱸ ᱠᱟᱱ ᱛᱤᱧᱟᱹ᱾ ᱠᱟᱡᱟᱠ ᱨᱟᱱᱤᱧ ᱡᱚᱢᱮᱫ ᱠᱟᱱ ᱛᱟᱦᱮᱸ ᱠᱟᱱᱟ, ᱥᱟᱶᱛᱮ ᱡᱟᱹᱲᱤ ᱵᱩᱴᱤ ᱦᱚᱸᱧ ᱵᱮᱣᱦᱟᱨᱮᱫ ᱠᱟᱱ ᱛᱟᱦᱮᱸ ᱠᱟᱱᱟ᱾ ᱟᱨ ᱚᱱᱟ ᱠᱚ ᱚᱠᱛᱮ ᱨᱮ ᱵᱤᱥᱣᱟᱹᱥ ᱨᱮᱭᱟᱜ ᱠᱟᱛᱷᱟ ᱟᱝᱠᱮᱞ ᱮ ᱞᱟᱹᱭ ᱟᱹᱫᱤᱧᱟ᱾ ᱟᱨ ᱩᱱᱤ ᱢᱮᱛᱟᱣᱫᱤᱧ ᱛᱟᱦᱮᱸ ᱠᱟᱱᱟ ᱢᱤᱫᱴᱮᱱ ᱠᱟᱛᱷᱟ ᱜᱮ, "ᱫᱟᱣᱩᱫ, ᱛᱤᱦᱤᱧ ᱠᱷᱚᱱ ᱟᱨ ᱱᱚᱣᱟ ᱠᱤᱰᱱᱤ ᱵᱤᱥᱚᱭ ᱛᱮᱫᱚ ᱟᱞᱚᱢ ᱪᱤᱱᱛᱟᱹᱭᱟ, ᱟᱢᱟᱜ ᱦᱚᱲᱢᱚ ᱠᱷᱚᱱ ᱠᱤᱰᱱᱤ ᱨᱮᱭᱟᱜ ᱡᱚᱛᱚ ᱞᱮᱠᱟᱱ ᱯᱨᱚᱵᱞᱮᱢ ᱫᱚ ᱪᱟᱵᱟᱣ ᱟᱠᱟᱱᱟ᱾" ᱟᱨ ᱩᱱ ᱦᱤᱞᱳᱜ ᱠᱷᱚᱱ ᱤᱧ ᱚᱱᱟ ᱟᱹᱰᱤ ᱢᱚᱡᱽ ᱛᱮ ᱚᱱᱟ ᱠᱟᱛᱷᱟᱧ ᱮᱠᱥᱮᱯᱴ ᱠᱮᱫᱟ, ᱟᱸᱜᱚᱪ ᱠᱤᱫᱟᱹᱧ, ᱚᱱᱟᱨᱤᱧ ᱯᱟᱹᱛᱭᱟᱹᱣ ᱮᱱᱟ᱾ ᱟᱨ ᱩᱱ ᱫᱤᱱ ᱠᱷᱚᱱᱤᱧ ᱦᱤᱲᱤᱧ ᱩᱛᱟᱹᱨ ᱠᱮᱫᱟ᱾ ᱟᱨ ᱤᱧᱟᱹᱜ ᱦᱚᱲᱢᱚ ᱨᱮ ᱟᱹᱰᱤ ᱞᱮᱠᱟᱱᱟᱜ ᱟᱨᱦᱚᱸ ᱱᱚᱝᱠᱟᱱᱟᱜ ᱯᱨᱚᱵᱞᱮᱢ ᱠᱨᱤᱭᱮᱴ ᱞᱮᱱᱟ᱾ ᱩᱱ ᱚᱠᱛᱮ ᱨᱮ ᱯᱩᱨᱟᱹ ᱵᱚᱰᱤ ᱠᱚ ᱡᱟᱸᱪ ᱞᱮᱫ ᱛᱤᱧᱟᱹ, ᱩᱱᱨᱮ ᱠᱤᱰᱱᱤ ᱨᱮᱭᱟᱜ ᱮᱠ ᱯᱚᱭᱮᱱᱴ ᱦᱚᱸ ᱵᱟᱝ ᱦᱟᱱᱛᱮ ᱱᱟᱛᱮ ᱠᱟᱱᱟ, ᱡᱚᱛᱚ ᱥᱟᱹᱦᱤ ᱱᱚᱨᱢᱟᱞ ᱥᱛᱷᱤᱛᱤ ᱨᱮ ᱢᱮᱱᱟᱜᱼᱟ᱾ ᱦᱟᱞᱮᱞᱩᱭᱟ, ᱦᱟᱞᱮᱞᱩᱭᱟ᱾